ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱥᱚᱱᱫᱮᱥ ᱟᱯᱮ ᱠᱚᱴᱷᱮᱱ ᱤᱧ ᱞᱟᱹᱭ ᱥᱚᱫᱚᱨ ᱞᱟᱹᱜᱤᱫᱼᱟ, ᱟᱨ ᱚᱱᱟ ᱥᱚᱱᱫᱮᱥ ᱫᱚ ᱤᱧ ᱫᱚ ᱵᱟᱹᱧ ᱵᱮᱱᱟᱣ ᱠᱟᱜᱼᱟ, ᱟᱵᱚᱭᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱯᱟᱥᱴᱟ ᱠᱷᱚᱱ ᱱᱚᱣᱟ ᱥᱚᱱᱫᱮᱥ ᱫᱚ ᱥᱮᱴᱮᱨ ᱟᱠᱟᱱᱟ᱾ ᱫᱤᱥᱚᱢ ᱦᱚᱲ ᱴᱷᱮᱱ ᱮ ᱞᱟᱹᱭ ᱥᱚᱫᱚᱨ ᱠᱟᱜᱼᱟᱭ, ᱚᱠᱚᱭ ᱠᱚᱴᱷᱮᱱ ᱥᱮᱴᱮᱨ ᱟᱠᱟᱱᱟ ᱱᱟᱯᱟᱭ ᱠᱟᱛᱷᱟ, ᱚᱠᱚᱭ ᱠᱚᱴᱷᱮᱱ ᱵᱟᱝ ᱥᱮᱴᱮᱨ ᱟᱠᱟᱱᱟ, ᱛᱚ ᱤᱧᱟᱹᱜ ᱱᱚᱣᱟ ᱵᱷᱤᱰᱤᱭᱳ ᱢᱟᱫᱽᱫᱷᱚᱢ ᱛᱮ ᱟᱸᱡᱚᱢ ᱛᱟᱵᱚᱱ ᱯᱮ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱥᱚᱱᱫᱮᱥ ᱫᱚ ᱱᱚᱣᱟ ᱠᱟᱱᱟ, ᱢᱟᱱᱮ ᱵᱷᱟᱨᱚᱛ ᱫᱤᱥᱚᱢ ᱛᱟᱞᱟᱨᱮ ᱱᱤᱛᱚᱜ ᱟᱹᱰᱤ ᱜᱟᱱ ᱮᱴᱠᱮᱴᱚᱬᱮ ᱪᱟᱞᱟᱜ ᱠᱟᱱᱟ᱾ ᱪᱮᱫᱟᱜ ᱥᱮ ᱵᱟᱦᱨᱮ ᱨᱮ, ᱢᱮᱱᱫᱚ ᱯᱷᱚᱨᱮᱱ ᱥᱮᱫ ᱨᱮᱠᱚ ᱞᱟᱹᱲᱦᱟᱹᱭᱚᱜ ᱠᱟᱱᱟ, ᱚᱱᱟ ᱠᱷᱟᱹᱛᱤᱨ ᱵᱷᱟᱨᱚᱛ ᱫᱤᱥᱚᱢ ᱨᱮ ᱱᱤᱛᱚᱜ ᱟᱹᱰᱤ ᱜᱟᱱ ᱮᱴᱠᱮᱴᱚᱬᱮ ᱪᱟᱞᱟᱜ ᱠᱟᱱᱟ᱾ ᱮᱴᱠᱮᱴᱚᱬᱮ ᱵᱷᱤᱛᱤᱨ ᱠᱷᱚᱱ ᱢᱤᱫᱴᱟᱝ ᱮᱴᱠᱮᱴᱚᱬᱮ ᱫᱚ ᱦᱩᱭᱩᱜ ᱠᱟᱱᱟ, ᱥᱚᱱᱟ ᱡᱟᱦᱟᱸ ᱛᱤᱱᱟᱹᱜ ᱦᱚᱲ ᱯᱮ ᱤᱭᱩᱡᱽ ᱮᱜᱼᱟ ᱟᱨ ᱵᱟᱝ ᱠᱤᱨᱤᱧ ᱥᱟᱱᱟᱭᱮᱫ ᱯᱮᱭᱟ, ᱥᱚᱱᱟ ᱠᱤᱨᱤᱧ ᱫᱚ ᱵᱚᱱᱫ ᱯᱮ᱾ ᱟᱪᱪᱷᱟ, ᱱᱚᱣᱟ ᱮᱴᱠᱮᱴᱚᱬᱮ ᱫᱚ ᱦᱟᱸᱜ ᱨᱮᱸᱜᱮᱡ ᱦᱚᱲ ᱵᱟᱠᱷᱨᱟ ᱫᱚ ᱵᱟᱝ ᱠᱟᱱᱟ ᱦᱟᱸᱜ, ᱠᱤᱥᱟᱹᱬ ᱧᱚᱜ ᱦᱚᱲ ᱵᱟᱠᱷᱨᱟ, ᱡᱟᱦᱟᱸᱭ ᱠᱚ ᱥᱚᱱᱟ ᱠᱚᱠᱚ ᱠᱤᱨᱤᱧ ᱵᱟᱲᱟᱭᱟ᱾ ᱥᱚᱱᱟ ᱠᱤᱨᱤᱧ ᱵᱟᱹᱜᱤ ᱯᱮ ᱢᱤᱫ ᱥᱮᱨᱢᱟ ᱵᱟᱠᱷᱨᱟ᱾ ᱟᱫᱚ ᱴᱷᱤᱠ ᱜᱮᱭᱟ, ᱢᱤᱫ ᱥᱮᱱᱛᱮ ᱥᱚᱱᱟ ᱵᱟᱝ ᱠᱤᱨᱤᱧ ᱛᱮᱦᱚᱸ ᱢᱟᱹᱱᱢᱤ ᱫᱚᱭ ᱵᱟᱧᱪᱟᱣ ᱫᱟᱲᱮᱭᱟᱜ ᱜᱮᱭᱟᱭ, ᱢᱤᱫ ᱥᱮᱱᱛᱮ ᱴᱷᱤᱠ ᱜᱮᱭᱟ ᱱᱚᱣᱟ ᱥᱚᱱᱫᱮᱥ ᱫᱚ᱾ ᱟᱨ ᱠᱤᱥᱟᱹᱬ ᱦᱚᱲ ᱠᱚᱫᱚ ᱦᱟᱸᱜ ᱢᱚᱴᱟᱢᱩᱴᱤ ᱥᱚᱱᱟ ᱠᱚᱫᱚ ᱢᱮᱱᱟᱜ ᱠᱟᱜ ᱜᱮᱭᱟ, ᱠᱤᱨᱤᱧ ᱠᱟᱜᱼᱟ ᱠᱚ᱾ ᱟᱨ ᱱᱟᱣᱟ ᱱᱟᱣᱟ ᱡᱟᱦᱟᱸᱭ ᱠᱚᱠᱚ ᱵᱟᱯᱞᱟᱜᱼᱟ ᱟᱨ ᱵᱟᱝ ᱡᱟᱶᱟᱭ ᱠᱚᱣᱟ ᱠᱚ ᱠᱩᱲᱤ ᱜᱤᱫᱽᱨᱟᱹ ᱠᱚ, ᱛᱚ ᱩᱱᱠᱩ ᱠᱚ ᱦᱟᱸᱜ ᱥᱚᱱᱟ ᱠᱚᱠᱚ ᱫᱚᱨᱠᱟᱨᱚᱜᱼᱟ, ᱚᱱᱟ ᱫᱚ ᱠᱚᱢᱯᱨᱚᱢᱟᱭᱤᱡᱽ ᱠᱟᱛᱮᱫ ᱠᱚ ᱵᱟᱯᱞᱟ ᱫᱟᱲᱮᱭᱟᱜᱼᱟ᱾ ᱴᱟᱠᱟ ᱯᱩᱭᱥᱟᱹ ᱦᱚᱸ ᱥᱚᱱᱟ ᱵᱚᱫᱚᱞ ᱛᱮᱢ ᱮᱢ ᱞᱮᱠᱷᱟᱱ ᱦᱚᱸ ᱜᱟᱱᱚᱜ ᱜᱮᱭᱟ᱾ ᱟᱪᱪᱷᱟ, ᱱᱚᱣᱟ ᱫᱚ ᱢᱤᱫ ᱥᱮᱱᱛᱮ ᱠᱤᱥᱟᱹᱬ ᱦᱚᱲ ᱵᱟᱠᱷᱨᱟ ᱢᱟᱱᱮ ᱥᱚᱱᱫᱮᱥ ᱠᱟᱱᱟ᱾ ᱟᱨ ᱢᱤᱫᱴᱟᱝ ᱥᱚᱱᱫᱮᱥ ᱦᱩᱭᱩᱜ ᱠᱟᱱᱟ, ᱱᱤᱛᱚᱜ ᱯᱮᱴᱨᱳᱞ ᱰᱤᱡᱮᱞ ᱱᱤᱛᱚᱜ ᱵᱟᱝ ᱧᱟᱢᱚᱜ ᱠᱟᱱᱟ, ᱚᱱᱟ ᱠᱷᱟᱹᱛᱤᱨ ᱜᱟᱹᱰᱤ ᱪᱟᱹᱞᱩ ᱱᱤᱛᱚᱜ ᱫᱚ ᱠᱚᱢ ᱯᱮ, ᱜᱟᱹᱰᱤ ᱠᱚᱛᱮ ᱟᱞᱚᱯᱮ ᱫᱟᱬᱟᱱᱟ᱾ ᱡᱩᱫᱤ ᱡᱟᱦᱟᱸᱭ ᱠᱚ ᱡᱟᱦᱟᱸ ᱥᱮᱫ ᱪᱟᱞᱟᱜ ᱥᱟᱱᱟᱭᱮᱫ ᱯᱮᱭᱟ, ᱢᱮᱴᱨᱳ ᱴᱨᱮᱱ ᱛᱮ ᱫᱟᱬᱟᱱ ᱯᱮ᱾ ᱢᱮᱴᱨᱳ ᱢᱟ ᱵᱟᱹᱱᱩᱜᱼᱟ ᱟᱞᱮ ᱥᱮᱫ ᱨᱮᱢᱟ, ᱩᱲᱤᱥᱥᱟ ᱨᱮᱢᱟ ᱢᱮᱴᱨᱳ ᱵᱟᱹᱱᱩᱜᱼᱟ᱾ ᱟᱫᱚ ᱟᱞᱮ ᱫᱚ ᱪᱮᱫ ᱛᱮᱞᱮ ᱫᱟᱬᱟᱭᱟ? ᱚᱠᱚᱭ ᱠᱚᱴᱷᱮᱡ ᱢᱮᱴᱨᱳ ᱢᱮᱱᱟᱜᱼᱟ ᱩᱱᱠᱩ ᱫᱚ ᱴᱷᱤᱠ ᱜᱮᱭᱟ, ᱢᱟᱱᱮ ᱢᱟᱨᱟᱝ ᱢᱟᱨᱟᱝ ᱥᱤᱴᱤ ᱠᱚᱨᱮ, ᱵᱟᱡᱟᱨ ᱠᱚᱨᱮ, ᱚᱱᱟ ᱫᱚ ᱴᱷᱤᱠ ᱜᱮᱭᱟ᱾ ᱵᱮᱝᱜᱟᱞᱳᱨ ᱠᱚ ᱞᱮᱠᱟᱱᱟᱜ ᱡᱟᱭᱜᱟ ᱠᱚᱨᱮ, ᱚᱱᱟ ᱠᱚᱨᱮ ᱢᱮᱴᱨᱳ ᱢᱮᱱᱟᱜ ᱠᱟᱜᱼᱟ, ᱴᱷᱤᱠ ᱜᱮᱭᱟ᱾ ᱭᱟ, ᱩᱲᱤᱥᱥᱟ ᱨᱮᱢᱟ ᱢᱮᱴᱨᱳ ᱜᱮ ᱵᱟᱹᱱᱩᱜ, ᱟᱨ ᱫᱟᱬᱟᱭᱟᱞᱮ ᱪᱤᱠᱟᱹᱛᱮ? ᱪᱤᱱᱛᱟᱹ ᱨᱮᱱᱟᱜ ᱠᱟᱛᱷᱟ᱾ ᱟᱹᱛᱩ ᱫᱤᱥᱚᱢ ᱨᱮ ᱢᱮᱴᱨᱳ ᱵᱟᱹᱱᱩᱜᱼᱟ, ᱩᱱᱠᱩ ᱠᱚ ᱫᱟᱬᱟᱭᱟ ᱪᱤᱠᱟᱹᱛᱮ? ᱯᱮᱴᱨᱳᱞ ᱰᱤᱡᱮᱞ ᱢᱟ ᱵᱚᱱᱫᱚᱜᱼᱟ᱾ ᱢᱟᱱᱮ ᱵᱷᱟᱹᱵᱤ ᱛᱟᱵᱚᱱ ᱯᱮ, ᱱᱚᱣᱟ ᱫᱚ ᱠᱷᱟᱹᱞᱤ ᱠᱤᱥᱟᱹᱬ ᱦᱚᱲ ᱵᱟᱠᱷᱨᱟ ᱫᱚ ᱵᱟᱝᱟ, ᱱᱚᱣᱟ ᱫᱚ ᱨᱮᱸᱜᱮᱡ ᱦᱚᱲ ᱵᱟᱠᱷᱨᱟ ᱦᱚᱸ ᱥᱚᱱᱫᱮᱥ ᱠᱟᱱᱟ᱾ ᱵᱟᱭᱤᱠ ᱢᱟ ᱨᱮᱸᱜᱮᱡ ᱦᱚᱲ ᱴᱷᱮᱡ ᱦᱚᱸ ᱢᱮᱱᱟᱜ ᱠᱟᱜ ᱜᱮᱭᱟ, ᱵᱟᱭᱤᱠ ᱪᱟᱹᱞᱩᱭᱮᱫ ᱜᱮᱭᱟ ᱵᱚᱱ, ᱯᱩᱭᱥᱟᱹ ᱯᱚᱛᱨᱚ ᱠᱚ ᱡᱚᱜᱟᱲ ᱠᱟᱛᱮᱫ ᱤᱱᱟᱹ ᱵᱟᱭᱤᱠ ᱫᱚᱵᱚᱱ ᱠᱤᱨᱤᱧ ᱫᱟᱲᱮᱭᱟᱠᱟᱣ ᱜᱮᱭᱟ ᱦᱟᱸᱜ᱾ ᱟᱨ ᱵᱟᱠᱷᱟᱡ ᱠᱚᱭ ᱠᱟᱛᱮ ᱨᱮᱦᱚᱸ ᱵᱚᱱ ᱥᱮᱱᱚᱜ ᱠᱟᱱ ᱜᱮᱭᱟ ᱦᱟᱱᱛᱮ ᱠᱟᱹᱴᱤᱡ ᱰᱟᱠᱛᱚᱨ ᱠᱷᱟᱱᱟ ᱥᱮᱫ ᱠᱤ ᱡᱟᱦᱟᱸ ᱥᱮᱫ᱾ ᱛᱚ ᱱᱚᱰᱮ ᱦᱟᱸᱜ ᱯᱮᱴᱨᱳᱞ ᱰᱤᱡᱮᱞ ᱵᱚᱱᱫᱚᱜᱼᱟ, ᱛᱚ ᱵᱟᱭᱤᱠ ᱠᱚᱦᱚᱸ ᱪᱟᱹᱞᱩ ᱵᱟᱝ ᱜᱟᱱᱚᱜᱼᱟ᱾ ᱩᱱᱤ ᱞᱟᱹᱭᱮᱫᱼᱟᱭ, ᱟᱵᱚᱭᱤᱡ ᱯᱨᱚᱫᱷᱟᱱ ᱢᱚᱱᱛᱨᱤ ᱞᱟᱹᱭᱮᱫᱼᱟᱭ, ᱚᱱᱟ ᱤᱭᱩᱡᱽ ᱠᱚᱢ ᱯᱮ, ᱱᱤᱛ ᱫᱚ ᱢᱮᱴᱨᱳ ᱠᱚᱛᱮ ᱟᱨ ᱵᱟᱝ ᱵᱚᱥ ᱠᱚᱛᱮ ᱫᱟᱬᱟᱭ ᱯᱮ᱾ ᱟᱪᱪᱷᱟ, ᱱᱚᱜᱼᱚ ᱱᱚᱝᱠᱟᱱᱟᱜ ᱠᱟᱛᱷᱟ᱾ ᱱᱚᱣᱟ ᱢᱤᱫᱴᱟᱝ ᱥᱚᱱᱫᱮᱥ ᱪᱟᱞᱟᱣᱮᱱᱟ᱾ ᱟᱨ ᱢᱤᱫᱴᱟᱝ ᱥᱚᱱᱫᱮᱥ ᱦᱩᱭᱩᱜ ᱠᱟᱱᱟ, ᱱᱚᱣᱟ ᱫᱚ ᱟᱹᱰᱤ ᱢᱟᱨᱟᱝ ᱥᱚᱱᱫᱮᱥ ᱠᱟᱱᱟ᱾ ᱡᱟᱦᱟᱸ ᱯᱮ ᱡᱚᱢᱮᱜᱼᱟ, ᱥᱩᱱᱩᱢ ᱡᱟᱦᱟᱸ ᱠᱷᱚᱨᱪᱚᱜ ᱠᱟᱱᱟ, ᱚᱱᱟ ᱟᱞᱚᱯᱮ ᱤᱭᱩᱡᱟ ᱱᱤᱛᱚᱜ ᱫᱚ, ᱢᱟᱱᱮ 10% ᱠᱚᱢ ᱯᱮ᱾ ᱟᱞᱚᱯᱮ ᱤᱭᱩᱡᱟ ᱢᱮᱱᱫᱚ 10% ᱠᱚᱢ ᱯᱮ᱾ ᱚᱠᱟ ᱞᱮᱠᱟ ᱵᱚᱱ ᱠᱚᱢᱟ? ᱟᱹᱰᱤ ᱜᱟᱱ ᱵᱚᱱ ᱵᱷᱟᱹᱵᱤᱜᱼᱟ, ᱚᱠᱟ ᱞᱮᱠᱟ ᱵᱚᱱ ᱠᱚᱢᱟ? ᱟᱫᱚ ᱚᱱᱮ ᱡᱤᱞ ᱠᱚ ᱡᱚᱠᱷᱚᱱ ᱵᱚᱱ ᱩᱛᱩᱭᱟ, ᱟᱫᱚ ᱠᱚᱢ ᱧᱚᱜ ᱥᱩᱱᱩᱢ ᱵᱚᱱ ᱮᱢᱟᱜᱼᱟ, ᱟᱨ ᱵᱟᱠᱷᱟᱡ ᱵᱮᱴᱚᱨᱚᱜᱼᱟ ᱥᱩᱱᱩᱢ ᱜᱮ ᱵᱟᱵᱚᱱ ᱠᱤᱨᱤᱧᱟ, ᱛᱤᱠᱤ ᱠᱟᱛᱮᱫ ᱵᱚᱱ ᱡᱚᱢᱟ, ᱵᱟᱠᱷᱟᱡ ᱨᱟᱯᱟᱜ ᱠᱟᱛᱮᱫ ᱵᱚᱱ ᱡᱚᱢᱟ, ᱱᱚᱣᱟ ᱦᱚᱸ ᱜᱟᱱᱚᱜ ᱜᱮᱭᱟ᱾ ᱛᱚ ᱵᱷᱟᱹᱵᱤ ᱛᱟᱵᱚᱱ ᱯᱮ, ᱢᱟᱱᱮ ᱚᱠᱟ ᱥᱮᱱ ᱪᱟᱞᱟᱜ ᱠᱟᱱᱟ ᱫᱤᱥᱚᱢ, ᱞᱟᱹᱲᱦᱟᱹᱭ ᱦᱩᱭᱩᱜ ᱠᱟᱱᱟ ᱚᱠᱟᱨᱮ, ᱚᱥᱩᱵᱤᱫᱷᱟ ᱨᱮᱠᱚ ᱛᱟᱦᱮᱱ ᱠᱟᱱᱟ ᱚᱠᱚᱭ᱾ ᱢᱟᱱᱮ ᱵᱷᱟᱹᱵᱤ ᱛᱟᱵᱚᱱ ᱯᱮ ᱥᱤᱪᱩᱭᱮᱥᱚᱱ ᱚᱠᱟ ᱞᱮᱠᱟ, ᱛᱤᱱᱟᱹᱜ ᱠᱷᱟᱨᱟᱯ ᱥᱮᱱ ᱪᱟᱞᱟᱜ ᱠᱟᱱᱟ᱾ ᱱᱤᱛᱚᱜ ᱦᱟᱸᱜ ᱯᱩᱭᱥᱟᱹ ᱨᱮᱱᱟᱜ ᱵᱷᱮᱞᱩ ᱡᱟᱦᱟᱸ ᱢᱮᱱᱟᱜ ᱛᱟᱵᱚᱱᱟ, ᱢᱟᱲᱟᱝ ᱛᱟᱦᱮᱸ ᱠᱟᱱᱟ 60 ᱴᱟᱠᱟ, ᱢᱟᱱᱮ 1 ᱰᱚᱞᱟᱨ ᱥᱚᱢᱟᱱ 60 ᱴᱟᱠᱟ, ᱟᱹᱰᱤ ᱢᱟᱲᱟᱝᱟᱜ ᱠᱟᱛᱷᱟᱧ ᱞᱟᱹᱭᱟ᱾ ᱤᱱᱟᱹ ᱯᱚᱨᱮ ᱵᱟᱹᱭ ᱵᱟᱹᱭ ᱛᱮ ᱚᱱᱟ ᱰᱷᱮᱨ ᱫᱤᱱ ᱛᱮ 70 ᱴᱟᱠᱟ ᱫᱷᱟᱹᱵᱤᱡ ᱦᱚᱸ ᱥᱮᱴᱮᱨ ᱮᱱᱟ᱾ ᱟᱪᱪᱷᱟ, ᱱᱤᱛᱚᱜ ᱡᱟᱦᱟᱸ ᱞᱮᱠᱟ ᱥᱚᱨᱠᱟᱨ ᱨᱮᱱᱟᱜ ᱥᱤᱪᱩᱭᱮᱥᱚᱱ ᱢᱮᱱᱟᱜ ᱠᱟᱜᱼᱟ, ᱱᱤᱛ ᱥᱚᱨᱠᱟᱨ ᱚᱠᱛᱚ ᱰᱚᱞᱟᱨ ᱨᱮᱱᱟᱜ ᱡᱟᱦᱟᱸ ᱨᱮᱴ, ᱯᱩᱭᱥᱟᱹ ᱨᱮᱱᱟᱜ ᱵᱷᱮᱞᱩ, ᱚᱱᱟ ᱫᱚ ᱱᱤᱛᱚᱜ 1 ᱰᱚᱞᱟᱨ ᱥᱚᱢᱟᱱ 95 ᱴᱟᱠᱟ ᱥᱮᱴᱮᱨ ᱮᱱᱟ᱾ ᱛᱚ ᱵᱷᱟᱹᱵᱤ ᱛᱟᱵᱚᱱ ᱯᱮ, ᱛᱤᱱᱟᱹᱜ ᱯᱟᱹᱪᱷᱞᱟᱹ ᱥᱮᱱ ᱵᱚᱱ ᱥᱮᱱᱚᱜ ᱠᱟᱱᱟ᱾ ᱢᱟᱲᱟᱝ ᱥᱮᱱ ᱫᱚ ᱵᱟᱵᱚᱱ ᱥᱮᱱᱚᱜ ᱠᱟᱱᱟ, ᱯᱟᱹᱪᱷᱞᱟᱹ ᱥᱮᱱ ᱵᱚᱱ ᱥᱮᱱᱚᱜ ᱠᱟᱱᱟ᱾ ᱟᱢᱮᱨᱤᱠᱟ ᱨᱮᱱᱟᱜ 1 ᱴᱟᱠᱟ ᱚᱠᱟ, 1 ᱰᱚᱞᱟᱨ ᱚᱠᱟ ᱠᱚ ᱢᱮᱛᱟᱜ ᱠᱟᱱᱟ, ᱟᱵᱚ ᱫᱚ 95 ᱴᱟᱠᱟ, 95 ᱨᱩᱯᱤᱥ᱾ ᱟᱨ 5 ᱴᱟᱠᱟ ᱠᱷᱟᱱ ᱜᱮ ᱦᱟᱸᱜ 100 ᱴᱟᱠᱟ᱾ ᱢᱮᱱᱫᱚ ᱟᱢᱮᱨᱤᱠᱟ ᱠᱷᱚᱡ ᱟᱵᱚ ᱫᱚ 95 ᱜᱩᱱ ᱯᱟᱹᱪᱷᱞᱟᱹ ᱨᱮ ᱢᱮᱱᱟᱜ ᱵᱚᱱᱟ᱾ ᱡᱩᱫᱤ ᱟᱠᱚᱣᱟᱜ 1 ᱴᱟᱠᱟ, ᱟᱵᱚᱣᱟᱜ 1 ᱴᱟᱠᱟ, ᱚᱱᱟ ᱫᱚ ᱥᱚᱢᱟᱱᱮᱢ ᱞᱟᱹᱭ ᱠᱮᱭᱟ, ᱟᱵᱚ ᱢᱟ 95 ᱴᱟᱠᱟ, ᱢᱟᱱᱮ ᱛᱤᱱᱟᱹᱜ ᱯᱟᱹᱪᱷᱞᱟᱹ ᱨᱮ ᱢᱮᱱᱟᱜ ᱵᱚᱱᱟ᱾ ᱛᱚ ᱟᱹᱰᱤ ᱫᱩᱠ ᱨᱮᱱᱟᱜ ᱠᱟᱛᱷᱟ ᱱᱚᱣᱟ ᱫᱚ᱾ ᱟᱫᱚ ᱱᱚᱣᱟ ᱠᱚ ᱥᱤᱪᱩᱭᱮᱥᱚᱱ ᱦᱮᱱᱰᱮᱞ ᱵᱟᱠᱷᱨᱟ ᱫᱚ ᱟᱵᱚ ᱫᱚ ᱦᱟᱸᱜ ᱯᱨᱚᱫᱷᱟᱱ ᱢᱚᱱᱛᱨᱤ ᱵᱚᱱ ᱵᱟᱪᱷᱟᱣ ᱠᱟᱫᱮᱭᱟ, ᱩᱱᱤ ᱜᱮ ᱡᱷᱚᱛᱚᱱᱟᱜ ᱮ ᱪᱤᱠᱟᱹᱭᱟ᱾ ᱢᱮᱱᱠᱷᱟᱱ ᱪᱤᱠᱟᱹᱭᱮᱫᱟᱭ ᱥᱮ ᱵᱟᱝᱟ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱪᱤᱠᱟᱹ ᱵᱟᱝ ᱫᱟᱲᱮ ᱞᱮᱠᱟᱧ ᱵᱩᱡᱷᱟᱹᱣ ᱠᱟᱱᱟ, ᱵᱟᱭ ᱪᱤᱠᱟᱹ ᱫᱟᱲᱮᱭᱟᱜ ᱠᱟᱱᱟ᱾ ᱟᱨ ᱵᱟᱠᱷᱟᱡ ᱫᱚ ᱫᱤᱥᱚᱢ ᱨᱮ ᱪᱮᱫ ᱪᱤᱠᱟᱹᱜ ᱠᱟᱱᱟ ᱪᱮᱫ ᱵᱟᱝ, ᱟᱵᱚ ᱫᱚ ᱪᱮᱫᱟᱜ ᱮ ᱢᱟᱱᱟᱭᱮᱫ ᱵᱚᱱᱟ ᱡᱮ ᱥᱩᱱᱩᱢ ᱟᱞᱚᱯᱮ ᱡᱚᱢᱟ, ᱠᱚᱢ ᱧᱚᱜ ᱡᱚᱢ ᱯᱮ, ᱥᱚᱱᱟ ᱟᱞᱚᱯᱮ ᱠᱤᱨᱤᱧᱟ, ᱜᱟᱹᱰᱤ ᱢᱚᱴᱚᱨ ᱟᱞᱚᱯᱮ ᱪᱟᱹᱞᱩᱭᱟ, ᱵᱟᱦᱨᱮ ᱫᱤᱥᱚᱢ ᱫᱟᱬᱟᱱ ᱟᱞᱚᱯᱮ ᱪᱟᱞᱟᱜᱼᱟ, ᱵᱤᱫᱮᱥ ᱵᱷᱨᱚᱢᱚᱬ ᱡᱟᱦᱟᱸ ᱵᱚᱱ ᱞᱟᱹᱭᱮᱫᱼᱟ᱾ ᱟᱫᱚ ᱱᱚᱣᱟ ᱠᱚ ᱛᱟᱞᱟᱨᱮ ᱡᱚᱛᱚᱱᱟᱜ ᱴᱷᱤᱠ ᱜᱮᱭᱟ, ᱠᱟᱛᱷᱟ ᱵᱚᱱ ᱟᱸᱡᱚᱢᱟ, ᱡᱮᱦᱮᱛᱩ ᱫᱤᱥᱚᱢ ᱨᱮ ᱚᱵᱚᱥᱛᱟ ᱠᱷᱟᱨᱟᱯᱚᱜ ᱠᱟᱱᱟ, ᱢᱮᱱᱠᱷᱟᱱ ᱱᱤᱡᱮ ᱦᱚᱸᱛᱚ ᱢᱟᱱᱟᱣ ᱫᱚᱨᱠᱟᱨ᱾ ᱟᱵᱚᱭᱤᱡ ᱯᱨᱚᱫᱷᱟᱱ ᱢᱚᱱᱛᱨᱤ, ᱩᱱᱤ ᱫᱚ ᱵᱟᱦᱨᱮ ᱫᱤᱥᱚᱢ ᱫᱚ ᱦᱟᱸᱜ ᱮ ᱪᱟᱞᱟᱜ ᱜᱮᱭᱟᱭ ᱟᱨ ᱪᱟᱞᱟᱜ ᱠᱟᱱ ᱜᱮᱭᱟᱭ, ᱩᱱᱤ ᱫᱚ ᱦᱟᱸᱜ ᱵᱟᱭ ᱟᱠᱚᱴᱚᱜᱼᱟ᱾ ᱟᱪᱪᱷᱟ, ᱛᱟᱯᱚᱨᱮ ᱦᱩᱭᱩᱜ ᱠᱟᱱᱟ, ᱱᱚᱜᱼᱚᱭ ᱡᱮ ᱤᱞᱮᱠᱥᱚᱱ ᱪᱟᱞᱟᱣᱮᱱᱟ, ᱛᱤᱱᱟᱹᱜ ᱴᱤ ᱡᱮ ᱨᱟᱞᱤ ᱦᱩᱭᱱᱟ, ᱜᱚᱴᱟ ᱥᱴᱮᱴ ᱨᱮᱱ ᱪᱤᱯ ᱢᱤᱱᱤᱥᱴᱟᱨ ᱟᱹᱜᱩ ᱠᱟᱛᱮ, ᱵᱟᱝᱜᱟᱞ ᱤᱞᱮᱠᱥᱚᱱ ᱤᱧ ᱞᱟᱹᱭᱮᱜᱼᱟ, ᱚᱸᱰᱮ ᱡᱮ ᱩᱱᱟᱹᱜ ᱴᱤ ᱜᱟᱹᱰᱤ ᱢᱚᱴᱚᱨ ᱢᱟᱱᱮ ᱯᱮᱨᱮᱡ, ᱚᱸᱰᱮ ᱡᱮ ᱯᱮᱴᱨᱳᱞ ᱵᱟᱝ ᱠᱷᱚᱨᱪᱚ ᱟᱠᱟᱱᱟ ᱥᱮ ᱰᱤᱡᱮᱞ ᱵᱟᱝ ᱠᱷᱚᱨᱪᱚ ᱟᱠᱟᱱᱟ, ᱚᱱᱟ ᱠᱚ ᱥᱮᱵᱷ ᱞᱮᱠᱷᱟᱱ ᱫᱚ ᱵᱟᱝ ᱜᱟᱱ ᱠᱚᱜᱼᱟ? ᱚᱡᱚᱛᱷᱟ ᱨᱮ ᱠᱷᱚᱨᱪᱚᱭᱮᱱᱟ᱾ ᱚᱱᱟ ᱫᱚ ᱪᱮᱫ ᱤᱞᱮᱠᱥᱚᱱ ᱯᱨᱚᱪᱟᱨ? ᱯᱨᱚᱪᱟᱨᱮᱫ ᱟᱢ, ᱫᱟᱬᱟᱱ ᱠᱟᱱᱟᱢ, ᱯᱩᱭᱥᱟᱹᱢ ᱠᱷᱚᱨᱪᱚᱭᱮᱫᱼᱟ, ᱚᱡᱚᱛᱷᱟ ᱨᱮ ᱠᱷᱚᱨᱪᱚᱭᱮᱱᱟ᱾ ᱡᱩᱫᱤ ᱫᱤᱥᱚᱢ ᱨᱮᱱᱟᱜ ᱵᱷᱟᱹᱞᱟᱹᱭ ᱨᱮᱱᱟᱜ ᱛᱟᱦᱮᱸ ᱠᱟᱱᱟ, ᱛᱚᱵᱮ ᱚᱱᱟ ᱯᱮᱴᱨᱳᱞ ᱠᱚ, ᱚᱱᱟ ᱰᱤᱡᱮᱞ ᱠᱚ ᱥᱮᱵᱷ ᱫᱚᱦᱚ ᱞᱮᱠᱷᱟᱱ ᱢᱟ ᱜᱟᱱ ᱠᱚᱜ ᱜᱮᱭᱟ᱾ ᱟᱨ ᱠᱤᱪᱷᱩ ᱫᱤᱱ ᱟᱵᱚ ᱫᱤᱥᱚᱢ ᱨᱮᱱ ᱡᱚᱱᱛᱟ ᱵᱮᱥ ᱨᱮᱠᱚ ᱛᱟᱦᱮᱸ ᱠᱚᱜᱼᱟ᱾ ᱤᱞᱮᱠᱥᱚᱱ ᱨᱮ ᱟᱹᱰᱤ ᱜᱟᱱ ᱯᱮᱴᱨᱳᱞ ᱰᱤᱡᱮᱞ ᱠᱷᱚᱨᱪᱚᱭᱮᱱᱟ᱾ ᱱᱤᱛᱚᱜ ᱦᱚᱸ ᱤᱞᱮᱠᱥᱚᱱ, ᱢᱟᱱᱮ, ᱚᱱᱟ ᱨᱮᱱᱟᱜ, ᱤᱞᱮᱠᱥᱚᱱ ᱨᱮᱱᱟᱜ ᱵᱷᱩᱛ ᱢᱮᱱᱟᱜ ᱠᱟᱜ ᱜᱮᱭᱟ ᱵᱚᱦᱚᱜ ᱨᱮ, ᱚᱱᱟ ᱨᱮᱱᱟᱜ ᱚᱥᱚᱨ ᱢᱮᱱᱟᱜ ᱠᱟᱜ ᱜᱮᱭᱟ᱾ ᱱᱤᱛ ᱦᱚᱸ ᱡᱟᱦᱟᱸ ᱥᱮᱫ ᱪᱟᱞᱟᱜ ᱠᱷᱟᱱ ᱨᱟᱞᱤ ᱦᱩᱭᱩᱜ ᱠᱟᱱ ᱜᱮᱭᱟ, ᱯᱮᱴᱨᱳᱞ ᱰᱤᱡᱮᱞ ᱠᱚᱫᱚ ᱠᱷᱚᱨᱪᱚᱜ ᱠᱟᱱ ᱜᱮᱭᱟ, ᱢᱮᱱᱠᱷᱟᱱ ᱥᱟᱫᱷᱟᱨᱚᱱ ᱡᱚᱱᱛᱟ ᱫᱚ ᱱᱤᱛ ᱫᱚ ᱫᱤᱥᱚᱢ ᱦᱚᱲ ᱯᱟᱥᱴ, ᱢᱟᱱᱮ ᱫᱤᱥᱚᱢ ᱦᱚᱲ ᱡᱟᱦᱟᱸ ᱛᱤᱱᱟᱹᱜ ᱜᱮ ᱢᱮᱱᱟᱜ ᱵᱚᱱᱟ, ᱱᱤᱛ ᱫᱚ ᱦᱟᱸᱜ ᱚᱱᱟ ᱠᱚᱫᱚ ᱢᱟᱱᱟᱣ ᱵᱟᱠᱷᱨᱟ ᱥᱚᱱᱫᱮᱥ ᱠᱚ ᱮᱢ ᱠᱟᱜ ᱵᱚᱱᱟ, ᱟᱞᱚᱵᱚᱱ ᱠᱷᱚᱨᱪᱚᱭ ᱢᱟ ᱯᱮᱴᱨᱳᱞ ᱰᱤᱡᱮᱞ᱾ ᱢᱟᱱᱮ ᱤᱧ ᱢᱟ ᱟᱹᱰᱤ ᱪᱤᱱᱛᱟᱹᱧ ᱵᱩᱡᱷᱟᱹᱣᱮᱫᱼᱟ, ᱟᱵᱚᱣᱟᱜ ᱢᱟᱱᱮ ᱚᱵᱚᱥᱛᱷᱟ ᱚᱠᱟ ᱥᱮᱱ ᱪᱟᱞᱟᱜ ᱠᱟᱱᱟ, ᱥᱤᱪᱩᱭᱮᱥᱚᱱ ᱚᱠᱟ ᱥᱮᱱ ᱪᱟᱞᱟᱜ ᱠᱟᱱᱟ᱾ ᱚᱲᱟᱜ ᱨᱮ ᱫᱩᱲᱩᱵ ᱠᱟᱛᱮ ᱠᱟᱹᱢᱤ ᱢᱤᱫᱴᱟᱝ ᱥᱚᱱᱫᱮᱥ ᱥᱮᱴᱮᱨ ᱟᱠᱟᱱᱟ, ᱚᱲᱟᱜ ᱨᱮ ᱫᱩᱲᱩᱵ ᱠᱟᱛᱮ, ᱣᱟᱨᱠ ᱯᱷᱨᱚᱢ ᱦᱳᱢ, ᱚᱲᱟᱜ ᱨᱮ ᱫᱩᱲᱩᱵ ᱠᱟᱛᱮ ᱵᱚᱱ ᱠᱟᱹᱢᱤᱭᱟ, ᱚᱠᱟ ᱥᱮᱱ ᱦᱚᱸ ᱵᱟᱵᱚᱱ ᱥᱮᱱᱚᱜᱼᱟ ᱵᱟᱦᱨᱮ᱾ ᱵᱟᱦᱨᱮ ᱥᱮᱱᱚᱜ ᱠᱷᱟᱱ ᱢᱟ ᱵᱟᱭᱤᱠ ᱛᱮᱢ ᱥᱮᱱᱚᱜᱼᱟ, ᱵᱟᱦᱨᱮᱢ ᱥᱮᱱᱚᱜ ᱠᱷᱟᱱ ᱢᱟ ᱠᱟᱨ ᱛᱮᱢ ᱥᱮᱱᱚᱜᱼᱟ, ᱟᱨ ᱥᱟᱭᱠᱮᱞ ᱛᱮᱢᱟ 30-40 ᱠᱤᱞᱳᱢᱤᱴᱟᱨ ᱢᱟ ᱵᱟᱢ ᱥᱮᱱᱚᱜᱼᱟ᱾ ᱟᱨ ᱡᱩᱫᱤ ᱯᱮᱴᱨᱳᱞ ᱰᱤᱡᱮᱞ ᱵᱟᱝ ᱧᱟᱢᱚᱜ ᱠᱟᱱᱟ ᱠᱤ ᱵᱟᱝ ᱧᱟᱢᱚᱜ ᱨᱮᱱᱟᱜ ᱢᱮᱱᱟᱜᱼᱟ, ᱛᱚᱵᱮ ᱫᱚ ᱪᱮᱫ ᱠᱷᱟᱹᱛᱤᱨ ᱱᱚᱣᱟ ᱫᱚ ᱢᱟᱲᱟᱝ ᱠᱷᱚᱱ ᱵᱟᱯᱮ ᱯᱞᱟᱱ ᱞᱮᱜᱼᱟ? ᱛᱚᱵᱮ ᱫᱚ ᱱᱚᱣᱟ ᱠᱚ ᱡᱷᱚᱛᱚ ᱜᱟᱹᱰᱤ ᱢᱚᱴᱚᱨ ᱡᱷᱚᱛᱚ ᱵᱚᱱ ᱤᱵᱷᱤ ᱜᱚᱫ ᱠᱟᱜᱼᱟ, ᱤᱞᱮᱠᱴᱨᱤᱠ ᱵᱷᱮᱦᱤᱠᱤᱞ᱾ ᱤᱱᱟᱹ ᱠᱷᱟᱱ ᱫᱚ ᱠᱚᱨᱮᱱᱴ ᱛᱮ ᱪᱟᱞᱟᱜᱼᱟ, ᱵᱮᱴᱨᱤ ᱛᱮ ᱫᱟᱹᱲᱟ᱾ ᱢᱟᱱᱮ ᱱᱚᱣᱟ ᱠᱚᱫᱚ ᱵᱚᱱᱫ ᱫᱚᱨᱠᱟᱨ ᱛᱟᱦᱮᱸ ᱠᱟᱱᱟ, ᱯᱮᱴᱨᱳᱞ ᱰᱤᱡᱮᱞ ᱜᱟᱹᱰᱤ ᱫᱚ᱾ ᱵᱟᱯᱮ ᱵᱚᱱᱫ ᱞᱮᱜᱼᱟ ᱪᱮᱫᱟᱜ? ᱚᱯᱳᱡᱤᱥᱚᱱ ᱯᱟᱨᱴᱤ ᱟᱹᱰᱤ ᱢᱟᱲᱟᱝ ᱠᱷᱚᱱ, ᱢᱤᱫ ᱪᱟᱸᱫᱚ ᱜᱟᱱ ᱞᱟᱦᱟ ᱠᱷᱚᱱ ᱱᱚᱣᱟ ᱠᱚ ᱠᱟᱛᱷᱟ ᱫᱚᱠᱚ ᱞᱟᱹᱭ ᱞᱮᱜᱼᱟ ᱡᱮ ᱱᱚᱝᱠᱟ ᱱᱚᱝᱠᱟ ᱟᱹᱰᱤ ᱢᱟᱨᱟᱝ ᱥᱚᱝᱠᱚᱴ ᱦᱟᱸᱜ ᱦᱤᱡᱩᱜ ᱞᱟᱹᱜᱤᱫ ᱟᱜᱟᱢ ᱫᱤᱱ ᱨᱮ, ᱱᱚᱣᱟ ᱥᱩᱱᱩᱢ ᱠᱚ ᱪᱟᱵᱟᱜᱼᱟ, ᱟᱹᱰᱤ ᱢᱟᱨᱟᱝ ᱟᱨᱛᱷᱤᱠ ᱥᱚᱝᱠᱚᱴ ᱛᱮ ᱜᱚᱛᱤᱭᱮᱜᱼᱟᱭ ᱟᱵᱚᱣᱟᱜ ᱵᱷᱟᱨᱚᱛ ᱫᱤᱥᱚᱢ᱾ ᱤᱱᱟᱹ ᱚᱠᱛᱚ ᱥᱚᱨᱠᱟᱨᱮ ᱞᱟᱹᱭ ᱠᱮᱜᱼᱟᱭ, ᱡᱟᱦᱟᱸᱭ ᱠᱚᱠᱚ ᱞᱟᱹᱭᱮᱜᱼᱟ ᱥᱩᱱᱩᱢ ᱵᱟᱹᱱᱩᱜᱼᱟ, ᱡᱟᱦᱟᱸᱭ ᱠᱚᱠᱚ ᱞᱟᱹᱭᱮᱜᱼᱟ ᱯᱮᱴᱨᱳᱞ ᱰᱤᱡᱮᱞ ᱵᱟᱝ ᱧᱟᱢᱚᱜ ᱠᱟᱱᱟ, ᱩᱱᱠᱩ ᱫᱚ ᱮᱲᱮ ᱠᱚ ᱞᱟᱹᱭᱮᱜᱼᱟ, ᱡᱷᱚᱛᱚᱱᱟᱜ ᱦᱮᱱᱟᱜᱼᱟ ᱟᱵᱚ ᱴᱷᱮᱡ ᱫᱚ ᱯᱮᱴᱨᱳᱞ ᱰᱤᱡᱮᱞ᱾ ᱩᱱᱟᱹᱜ ᱮᱲᱮ, ᱦᱟᱭ ᱨᱮ, ᱦᱟᱭ ᱨᱮ, ᱦᱟᱭ ᱨᱮ, ᱵᱟᱯ ᱨᱮ, ᱵᱟᱯ ᱨᱮ᱾ ᱩᱱᱟᱹᱜ ᱮᱲᱮ ᱫᱚ ᱟᱞᱚᱯᱮ ᱞᱟᱹᱭᱟ ᱥᱮ᱾ ᱡᱷᱚᱛᱚ ᱦᱚᱲ ᱜᱮᱠᱚ ᱵᱟᱰᱟᱭᱟ, ᱢᱟᱲᱟᱝ ᱠᱷᱚᱡ ᱟᱯᱮ ᱦᱚᱸᱯᱮ ᱵᱟᱰᱟᱭ ᱛᱟᱦᱮᱸᱫ, ᱟᱫᱚ ᱪᱮᱫᱟᱜ ᱮᱲᱮ ᱫᱚᱯᱮ ᱞᱟᱹᱭᱮᱜᱼᱟ? ᱢᱮᱱᱟᱜ ᱜᱮᱭᱟ ᱢᱮᱱᱛᱮ ᱥᱩᱱᱩᱢ ᱠᱚ ᱡᱷᱚᱛᱚᱱᱟᱜ ᱮᱴᱠᱮᱴᱚᱬᱮ ᱵᱟᱭ ᱦᱩᱭᱩᱜᱼᱟ᱾ ᱱᱚᱜᱼᱚᱭ ᱱᱤᱛᱚᱜ ᱢᱟ ᱵᱟᱝ ᱧᱟᱢᱚᱜ ᱠᱟᱱᱟ, ᱛᱚ ᱯᱩᱨᱟᱹ ᱯᱮ ᱰᱤᱠᱞᱮᱭᱟᱨ ᱩᱛᱟᱹᱨ ᱠᱮᱜᱼᱟ ᱡᱮ ᱥᱩᱱᱩᱢ ᱠᱚ ᱵᱟᱝ ᱧᱟᱢᱚᱜᱼᱟ, ᱟᱫᱚ ᱠᱚᱱᱴᱨᱳᱞ ᱯᱮ, ᱚᱲᱟᱜ ᱨᱮ ᱛᱟᱦᱮᱸ ᱠᱟᱛᱮ ᱠᱟᱹᱢᱤᱭ ᱯᱮ᱾ ᱢᱟᱲᱟᱝ ᱫᱚ ᱪᱮᱫᱟᱜ ᱯᱮ ᱵᱟᱯᱮ ᱯᱟᱹᱛᱭᱟᱹᱜ ᱠᱟᱱ ᱛᱟᱦᱮᱸᱫ? ᱢᱟᱱᱮ ᱱᱚᱣᱟ ᱫᱚ ᱥᱚᱨᱠᱟᱨᱤᱧ ᱠᱩᱞᱤᱭᱮ ᱠᱟᱱᱟ᱾ ᱥᱚᱨᱠᱟᱨ ᱨᱮ ᱡᱟᱦᱟᱸᱭ ᱠᱚ ᱢᱮᱱᱟᱜ ᱠᱟᱜ ᱠᱚᱣᱟ, ᱱᱮᱛᱟ ᱢᱚᱱᱛᱨᱤ ᱴᱷᱮᱡ ᱠᱷᱚᱡ ᱯᱨᱚᱫᱷᱟᱱ ᱢᱚᱱᱛᱨᱤ ᱫᱷᱟᱹᱵᱤᱡ, ᱱᱚᱣᱟ ᱢᱟ ᱚᱥᱩᱵᱤᱫᱷᱟ ᱦᱩᱭᱩᱜ ᱛᱟᱦᱮᱸᱜᱼᱟ, ᱮᱴᱟᱜ ᱠᱚ ᱠᱚ ᱞᱟᱹᱭᱮᱫ ᱛᱟᱦᱮᱸᱜᱼᱟ, ᱟᱨ ᱱᱤᱭᱩᱡᱽ ᱠᱚᱨᱮ ᱧᱮᱞ ᱠᱟᱛᱮ ᱵᱟᱰᱟᱭᱚᱜ ᱠᱟᱱ ᱛᱟᱦᱮᱸᱜᱼᱟ, ᱵᱟᱦᱨᱮ ᱫᱤᱥᱚᱢ ᱨᱮᱱᱟᱜ ᱠᱷᱚᱵᱚᱨ ᱠᱚ ᱵᱟᱰᱟᱭ ᱠᱟᱛᱮ ᱱᱚᱝᱠᱟ ᱮᱴᱠᱮᱴᱚᱬᱮ ᱦᱩᱭᱩᱜ ᱞᱟᱹᱜᱤᱫ᱾ ᱢᱮᱱᱠᱷᱟᱱ ᱟᱯᱮ ᱫᱚᱯᱮ ᱞᱟᱹᱭᱮᱫ ᱛᱟᱦᱮᱸᱜᱼᱟ ᱵᱟᱝ ᱦᱩᱭᱩᱜᱼᱟ, ᱛᱚ ᱱᱤᱛᱚᱜ ᱫᱚ ᱪᱮᱫᱟᱜ ᱯᱮ ᱞᱟᱹᱭᱮᱫᱼᱟ ᱦᱩᱭᱩᱜ ᱞᱟᱹᱜᱤᱫ? ᱥᱚᱱᱫᱮᱥ ᱯᱨᱚᱫᱷᱟᱱ ᱢᱚᱱᱛᱨᱤ ᱮᱢᱟᱜ ᱵᱚᱱᱟᱭ ᱡᱚᱛᱚ ᱦᱚᱲ, ᱚᱲᱟᱜ ᱨᱮ ᱛᱟᱦᱮᱸ ᱠᱟᱛᱮ ᱠᱟᱹᱢᱤ ᱯᱮ, ᱛᱤᱱᱟᱹᱜ ᱠᱟᱹᱢᱤ ᱥᱟᱱᱟᱭᱮᱫ ᱯᱮᱭᱟ᱾ ᱵᱷᱟᱹᱵᱤ ᱛᱟᱵᱚᱱ ᱯᱮ ᱥᱤᱪᱩᱭᱮᱥᱚᱱ ᱚᱠᱟ ᱥᱮᱫ ᱪᱟᱞᱟᱜ ᱠᱟᱱᱟ᱾ ᱟᱫᱚ ᱱᱚᱣᱟ ᱫᱚ ᱢᱤᱫ ᱥᱮᱱ ᱛᱮ ᱞᱟᱹᱭ ᱜᱟᱱᱚᱜᱼᱟ, ᱱᱚᱣᱟ ᱫᱚ ᱥᱤᱥᱴᱮᱢ ᱯᱷᱮᱞᱤᱭᱚᱨ ᱠᱟᱱᱟ ᱮᱠᱪᱩᱭᱮᱞᱤ᱾ ᱡᱩᱫᱤ ᱢᱤᱫᱴᱟᱝ ᱢᱩᱨᱩᱵᱤ, ᱚᱲᱟᱜ ᱨᱤᱱᱤᱡ ᱢᱩᱨᱩᱵᱤ ᱡᱩᱫᱤ ᱴᱷᱤᱠ ᱧᱚᱜ ᱮ ᱛᱟᱦᱮᱱ ᱠᱷᱟᱱ ᱫᱚᱭ, ᱜᱤᱫᱽᱨᱟᱹ ᱫᱚ ᱨᱮᱸᱜᱮᱡ ᱛᱮ ᱵᱟᱝ ᱠᱚ ᱛᱟᱦᱮᱱᱟ᱾ ᱢᱩᱨᱩᱵᱤ ᱜᱮ ᱡᱩᱫᱤ ᱴᱷᱤᱠᱤᱡ ᱵᱟᱝ ᱠᱟᱱᱟᱭ, ᱛᱚᱵᱮ ᱜᱤᱫᱽᱨᱟᱹ ᱢᱟ ᱨᱮᱸᱜᱮᱡ ᱛᱮᱠᱚ ᱛᱟᱦᱮᱱᱟ᱾ ᱟᱫᱚ ᱪᱮᱫ ᱮ ᱞᱟᱹᱭᱟᱭ ᱢᱩᱨᱩᱵᱤ? "ᱭᱟ, ᱪᱟᱣᱞᱮ ᱱᱮᱛᱟᱨ ᱯᱟᱨᱟ ᱫᱚᱠᱟᱱ ᱨᱮ ᱵᱟᱝ ᱧᱟᱢᱚᱜ ᱠᱟᱱᱟ, ᱛᱟᱦᱮᱸ ᱦᱟᱛᱟᱲᱚᱜ ᱛᱟᱵᱚᱱ ᱯᱮ ᱨᱮᱸᱜᱮᱡ ᱛᱮ ᱵᱟᱨᱥᱤᱧ ᱜᱟᱱ, ᱪᱟᱣᱞᱮ ᱵᱟᱝ ᱧᱟᱢᱚᱜ ᱠᱟᱱᱟ᱾" ᱱᱟᱛᱮ ᱫᱚ ᱪᱟᱣᱞᱮ ᱠᱤᱨᱤᱧ ᱵᱟᱠᱷᱨᱟ ᱚᱠᱟᱛ ᱵᱟᱹᱱᱩᱜ ᱛᱟᱭᱟ᱾ ᱚᱱᱠᱟ ᱠᱟᱛᱷᱟ, ᱮᱠᱡᱟᱠᱴ ᱚᱱᱠᱟᱱ ᱜᱷᱚᱴᱚᱱᱟ ᱜᱮ ᱜᱷᱚᱴᱟᱜ ᱠᱟᱱᱟ᱾ ᱡᱩᱫᱤ ᱢᱩᱨᱩᱵᱤ ᱴᱷᱤᱠᱮ ᱛᱟᱦᱮᱱᱟᱭ, ᱪᱟᱣᱞᱮ ᱵᱟᱝ ᱧᱟᱢᱚᱜ ᱨᱮᱦᱚᱸ, ᱟᱴᱟ ᱛᱟᱱᱟᱜ ᱮ ᱧᱟᱢᱚᱜᱼᱟ᱾ ᱟᱴᱟ ᱡᱩᱫᱤ ᱵᱟᱝ ᱧᱟᱢᱚᱜᱼᱟ, ᱡᱟᱦᱟᱸ ᱠᱷᱚᱡ ᱜᱮ ᱡᱟᱦᱟᱱᱟᱜ ᱡᱚᱢᱟᱜ ᱜᱮ ᱟᱹᱜᱩᱭᱟ, ᱢᱮᱱᱠᱷᱟᱱ ᱱᱩᱭ ᱫᱚ ᱵᱟᱭ ᱞᱟᱹᱭᱟ ᱨᱮᱸᱜᱮᱡ ᱛᱮ ᱛᱟᱦᱮᱱ ᱢᱮ᱾ ᱢᱮᱱᱠᱷᱟᱱ ᱱᱩᱭ ᱟᱵᱚᱭᱤᱡ ᱢᱩᱨᱩᱵᱤ, ᱵᱷᱟᱨᱚᱛ ᱫᱤᱥᱚᱢ ᱨᱤᱱᱤᱡ ᱢᱩᱨᱩᱵᱤ, ᱱᱩᱭ ᱞᱟᱹᱭᱮᱜᱼᱟᱭ ᱪᱮᱫ? ᱵᱟᱝᱟ, ᱥᱩᱱᱩᱢ ᱱᱤᱛᱚᱜ ᱠᱚᱢ ᱡᱚᱢ ᱯᱮ᱾ ᱛᱟ ᱢᱟᱱᱮ ᱫᱚ ᱥᱩᱱᱩᱢ ᱵᱟᱢ ᱡᱚᱜᱟᱣ ᱫᱟᱲᱮᱭᱟᱞᱮ ᱠᱟᱱᱟ᱾ ᱥᱤᱫᱷᱟᱹ ᱥᱤᱫᱷᱟᱹ ᱞᱟᱹᱭ ᱢᱮ, ᱥᱩᱱᱩᱢ ᱚᱠᱟ ᱠᱷᱚᱡ ᱧᱟᱢᱚᱜᱼᱟ, ᱚᱠᱟ ᱞᱮᱠᱟ ᱨᱮᱠᱚ ᱡᱚᱜᱟᱣᱟ, ᱚᱱᱟ ᱫᱚ ᱤᱧ ᱫᱚ ᱵᱟᱹᱧ ᱫᱟᱲᱮᱭᱟᱜ ᱠᱟᱱᱟ, ᱚᱱᱟ ᱥᱤᱫᱷᱟᱹ ᱥᱤᱫᱷᱟᱹ ᱞᱟᱹᱭ ᱢᱮ᱾ ᱚᱱᱟ ᱫᱚ ᱵᱟᱝᱟ, ᱥᱩᱱᱩᱢ ᱡᱚᱢ ᱠᱚᱢ ᱯᱮ, ᱵᱮᱥᱚᱜᱚᱜᱼᱟ᱾ ᱚᱱᱟ ᱫᱚ ᱚᱠᱟ ᱞᱮᱠᱟᱱ ᱠᱟᱛᱷᱟ? ᱟᱹᱛᱩ ᱫᱤᱥᱚᱢ ᱨᱮ ᱦᱟᱹᱛᱤ ᱠᱚ ᱦᱤᱡᱩᱜ ᱠᱟᱱᱟ᱾ ᱟᱪᱪᱷᱟ, ᱦᱟᱹᱛᱤ ᱵᱚᱛᱚᱨ ᱛᱮ ᱚᱲᱟᱜ ᱵᱷᱤᱛᱤᱨ ᱨᱮᱵᱚᱱ ᱩᱠᱩ ᱠᱚᱜᱼᱟ, ᱚᱱᱟ ᱵᱮᱥᱟ? ᱥᱮ ᱦᱟᱹᱛᱤ ᱟᱞᱚ ᱠᱚ ᱦᱤᱡᱩᱜ ᱢᱟ ᱟᱹᱛᱩ ᱫᱤᱥᱚᱢ ᱛᱮ, ᱚᱱᱟ ᱵᱟᱠᱷᱨᱟ ᱠᱤᱪᱷᱤ ᱵᱚᱱ ᱯᱞᱟᱱᱤᱝᱟ, ᱚᱱᱟ ᱵᱟᱠᱷᱨᱟ ᱵᱚᱱ ᱠᱟᱹᱢᱤᱭᱟ, ᱚᱱᱟ ᱵᱮᱥᱟ? ᱡᱚᱛᱚ ᱦᱚᱲ ᱠᱚ ᱞᱟᱹᱭᱟ, ᱦᱟᱹᱛᱤ ᱟᱞᱚ ᱠᱚ ᱦᱤᱡᱩᱜ ᱢᱟ ᱟᱹᱛᱩ ᱫᱤᱥᱚᱢ ᱛᱮ, ᱚᱱᱟ ᱵᱟᱠᱷᱨᱟ ᱵᱚᱱ ᱪᱮᱥᱴᱟᱭᱟ, ᱚᱱᱟ ᱵᱟᱠᱷᱨᱟ ᱵᱚᱱ ᱪᱷᱩᱴᱟᱹᱜᱼᱟ, ᱠᱟᱹᱢᱤᱭᱟᱵᱚᱱ᱾ ᱦᱟᱹᱛᱤ ᱵᱚᱛᱚᱨ ᱛᱮ ᱩᱠᱩ ᱫᱚ ᱵᱟᱭ ᱴᱷᱤᱠ ᱠᱟᱱᱟ᱾ ᱢᱮᱱᱠᱷᱟᱱ ᱱᱤᱛᱟᱜ ᱫᱤᱥᱚᱢ ᱨᱮᱱᱟᱜ ᱥᱤᱪᱩᱭᱮᱥᱚᱱ ᱡᱟᱦᱟᱸ ᱞᱮᱠᱟ, ᱚᱲᱟᱜ ᱨᱮ ᱫᱩᱲᱩᱵ ᱠᱟᱛᱮ ᱠᱟᱹᱢᱤ ᱯᱮ, ᱵᱟᱦᱨᱮ ᱟᱞᱚ ᱯᱮ ᱩᱰᱩᱠᱚᱜᱼᱟ᱾ ᱚᱲᱟᱜ ᱨᱮ ᱫᱩᱲᱩᱵ ᱠᱚᱜ ᱯᱮ, ᱥᱩᱱᱩᱢ ᱠᱚᱢ ᱡᱚᱢ ᱯᱮ, ᱵᱟᱦᱨᱮ ᱫᱤᱥᱚᱢ ᱫᱟᱬᱟᱱ ᱟᱞᱚ ᱯᱮ ᱪᱟᱞᱟᱜᱼᱟ, ᱜᱟᱹᱰᱤ ᱢᱚᱴᱚᱨ ᱟᱞᱚ ᱯᱮ ᱤᱭᱩᱡᱟ, ᱥᱩᱱᱩᱢ ᱵᱟᱹᱱᱩᱜ ᱠᱟᱜᱼᱟ, ᱚᱲᱟᱜ ᱨᱮ ᱛᱟᱦᱮᱸ ᱠᱚᱜ ᱯᱮ᱾ ᱱᱚᱣᱟ ᱫᱚ ᱪᱮᱫ? ᱵᱚᱛᱚᱨ ᱛᱮᱵᱚᱱ ᱩᱠᱩᱱ ᱠᱟᱱᱟ᱾ ᱦᱮ ᱵᱟᱯᱨᱮ, ᱟᱹᱰᱤ ᱢᱟᱨᱟᱝ ᱮᱴᱠᱮᱴᱚᱬᱮ ᱦᱤᱡᱩᱜ ᱠᱟᱱᱟ, ᱩᱠᱩ ᱪᱟᱵᱟᱜ ᱯᱮ᱾ ᱡᱮ ᱚᱱᱟ ᱯᱨᱚᱵᱞᱮᱢ ᱥᱟᱞᱟᱜ ᱪᱤᱠᱟᱹ ᱛᱮᱵᱚᱱ ᱯᱷᱟᱭᱤᱴᱟ, ᱚᱱᱟ ᱫᱚ ᱵᱟᱝ᱾ ᱯᱨᱚᱵᱞᱮᱢ ᱥᱟᱞᱟᱜ ᱯᱷᱟᱭᱤᱴ ᱨᱮᱱᱟᱜ ᱛᱟᱠᱚᱛ ᱵᱟᱹᱱᱩᱜ ᱛᱟᱵᱚᱱᱟ᱾ ᱦᱚᱨ ᱰᱟᱦᱟᱨ ᱵᱚᱱ ᱚᱰᱚᱠᱟ ᱪᱤᱠᱟᱹᱛᱮ, ᱚᱱᱟ ᱫᱚ ᱵᱟᱝ᱾ ᱠᱚᱨᱳᱱᱟ ᱵᱤᱫᱟᱹᱞ ᱨᱮ ᱢᱮᱰᱤᱥᱤᱱ ᱚᱰᱚᱠ ᱵᱟᱝ ᱠᱟᱛᱮ ᱪᱮᱫ ᱠᱚ ᱪᱤᱠᱟᱹ ᱠᱮᱜᱼᱟ? ᱛᱷᱟᱹᱲᱤ ᱠᱚ ᱨᱩ ᱠᱮᱜᱼᱟ, ᱴᱮᱝ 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 ᱴᱮᱝ᱾ ᱚᱱᱟ ᱥᱮᱸᱜᱮᱞ ᱠᱚ ᱡᱩᱞ ᱠᱮᱜᱼᱟ, ᱛᱷᱟᱹᱲᱤ ᱠᱚ ᱨᱩ ᱠᱮᱜᱼᱟ᱾ ᱚᱱᱠᱟᱛᱮ ᱠᱚᱨᱳᱱᱟ ᱫᱚ ᱪᱤᱞᱤ ᱤᱭᱟᱹ ᱠᱟᱱᱟᱭ, ᱢᱟᱱᱮ ᱵᱷᱩᱛ ᱠᱟᱱᱟᱭ ᱥᱮ ᱩᱱᱤ ᱫᱚ ᱤᱭᱟᱹ ᱠᱟᱱᱟᱭ, ᱢᱤᱫᱴᱟᱝ ᱡᱚᱱᱛᱩ ᱠᱟᱱᱟᱭ? ᱡᱮ ᱦᱟᱹᱛᱤ ᱡᱟᱦᱟᱸ ᱞᱮᱠᱟ ᱵᱚᱱ ᱞᱟᱜᱟᱭᱮᱫ ᱠᱚᱣᱟ ᱢᱚᱥᱟᱞ ᱛᱮ, ᱚᱱᱠᱟ ᱜᱮ ᱧᱮᱞ ᱞᱮᱠᱷᱟᱱ ᱩᱱᱤ ᱫᱚᱭ ᱫᱟᱹᱲᱟᱭ᱾ ᱟᱹᱰᱤ ᱩᱱᱟᱹᱜ ᱵᱚᱠᱟ ᱩᱭᱦᱟᱹᱨ, ᱚᱱᱟ ᱛᱷᱟᱹᱲᱤ ᱨᱩ ᱞᱮᱠᱷᱟᱱ ᱠᱚᱨᱳᱱᱟᱭ ᱫᱟᱹᱲᱟᱭ᱾ ᱚᱠᱟ ᱞᱮᱠᱟᱱ ᱠᱟᱛᱷᱟ ᱱᱚᱣᱟ? ᱥᱤᱪᱩᱭᱮᱥᱚᱱ ᱟᱹᱰᱤ ᱠᱷᱟᱨᱟᱯᱚᱜ ᱠᱟᱱᱟ, ᱢᱟᱱᱮ ᱵᱟᱠᱚ ᱠᱟᱹᱢᱤᱭᱮᱫᱼᱟ᱾ ᱮᱠᱪᱩᱭᱮᱞᱤ ᱱᱮᱛᱟ ᱢᱚᱱᱛᱨᱤ ᱢᱟᱨᱟᱝ ᱢᱟᱨᱟᱝ ᱴᱷᱟᱶ ᱨᱮ ᱡᱟᱦᱟᱸᱭ ᱠᱚᱠᱚ ᱫᱩᱲᱩᱵ ᱟᱠᱟᱱᱟ, ᱵᱟᱝ ᱠᱚ ᱠᱟᱹᱢᱤᱭᱮᱫᱼᱟ᱾ ᱯᱷᱤᱭᱩᱪᱟᱨ ᱨᱮ ᱪᱮᱫ ᱦᱩᱭᱩᱜᱼᱟ, ᱯᱨᱤ ᱯᱞᱟᱱᱤᱝ ᱵᱟᱹᱱᱩᱜ ᱠᱟᱜᱼᱟ, ᱵᱟᱠᱷᱟᱡ ᱫᱚ ᱫᱤᱥᱚᱢ ᱦᱚᱲ ᱫᱚ ᱮᱴᱠᱮᱴᱚᱬᱮ ᱨᱮᱫᱚ ᱵᱟᱠᱚ ᱧᱩᱨᱩᱜᱼᱟ᱾ ᱡᱚᱛᱚᱱᱟᱜ ᱠᱮᱥ ᱨᱮᱜᱮ ᱫᱤᱥᱚᱢ ᱦᱚᱲ ᱜᱮᱠᱚ ᱥᱟᱠᱨᱤᱯᱷᱟᱭᱤᱥ ᱮᱫ ᱫᱚ᱾ ᱰᱤᱢᱚᱱᱤᱴᱟᱭᱡᱮᱥᱚᱱ ᱦᱩᱭᱱᱟ, ᱢᱟᱱᱮ ᱴᱟᱠᱟ ᱯᱩᱭᱥᱟᱹ ᱵᱚᱱᱫ ᱮᱱᱟ, ᱫᱤᱥᱚᱢ ᱦᱚᱲ ᱜᱮ ᱞᱟᱭᱤᱱ ᱨᱮᱠᱚ ᱞᱟᱜᱟᱣᱮᱱᱟ᱾ ᱱᱮᱛᱟ ᱢᱚᱱᱛᱨᱤ ᱞᱟᱭᱤᱱ ᱨᱮ ᱞᱟᱜᱟᱣ ᱢᱟ ᱵᱟᱹᱧ ᱧᱮᱞ ᱞᱮᱫ ᱠᱚᱣᱟ ᱞᱟᱭᱤᱱ ᱠᱟᱛᱮ᱾ ᱟᱵᱚ ᱫᱤᱥᱚᱢ ᱨᱮᱱ ᱦᱚᱲ ᱜᱮ ᱡᱟᱦᱟᱸᱭ ᱟᱵᱚ ᱱᱤᱨᱤᱦᱚ ᱦᱚᱲ, ᱞᱟᱭᱤᱱ ᱠᱚᱜ ᱢᱮ, ᱯᱩᱭᱥᱟᱹ ᱵᱚᱫᱚᱞ ᱵᱟᱠᱷᱨᱟ, ᱯᱩᱭᱥᱟᱹ ᱵᱟᱹᱱᱩᱜ ᱠᱟᱜᱼᱟ᱾ ᱞᱟᱹᱭ ᱠᱮᱜᱼᱟ ᱠᱚ, ᱢᱟᱱᱮ ᱠᱚᱨᱟᱯᱥᱚᱱ ᱦᱟᱴᱟᱜᱼᱟ, ᱵᱞᱟᱠ ᱢᱟᱱᱤ ᱦᱤᱡᱩᱜᱼᱟ, ᱪᱮᱫ ᱦᱚᱸ ᱵᱟᱝᱟ᱾ ᱡᱟᱦᱟᱸ ᱞᱮᱠᱟ ᱤᱱᱠᱟᱹᱧ ᱛᱟᱦᱮᱸ, ᱢᱟᱱᱮ ᱯᱩᱭᱥᱟᱹ ᱵᱚᱱᱫ ᱢᱟᱲᱟᱝ ᱨᱤᱧ ᱛᱟᱦᱮᱸ ᱠᱟᱱᱟ, ᱯᱩᱭᱥᱟᱹ ᱵᱚᱱᱫ ᱯᱚᱨᱮ ᱦᱚᱸ ᱤᱱᱠᱟᱹ ᱜᱮ ᱢᱤᱱᱟᱹᱧᱟ, ᱪᱮᱫ ᱦᱚᱸ ᱯᱷᱚᱨᱚᱠ ᱫᱚ ᱵᱟᱝ᱾ ᱛᱚ ᱛᱚᱵᱮ ᱫᱚ ᱪᱮᱫ ᱠᱷᱟᱹᱛᱤᱨ ᱟᱫᱚ ᱚᱱᱟ ᱠᱚᱫᱚ ᱠᱚᱨᱟᱣ ᱦᱩᱭᱩᱜ ᱠᱟᱱᱟ? ᱡᱩᱫᱤ ᱵᱷᱮᱞᱩ ᱜᱮ ᱵᱟᱹᱱᱩᱜ ᱠᱟᱜᱼᱟ, ᱟᱨ ᱫᱤᱥᱚᱢ ᱦᱚᱲ ᱜᱮᱠᱚ ᱦᱚᱭᱨᱟᱱ ᱮᱱ ᱥᱟᱨᱟ ᱜᱷᱟᱹᱲᱤᱡ, ᱱᱤᱛᱚᱜ ᱦᱚᱸ ᱫᱤᱥᱚᱢ ᱦᱚᱲ ᱜᱮᱠᱚ ᱦᱚᱭᱨᱟᱱᱚᱜ ᱞᱟᱹᱜᱤᱫ᱾ ᱠᱚᱨᱳᱱᱟ ᱴᱟᱭᱤᱢ ᱨᱮᱦᱚᱸ ᱫᱤᱥᱚᱢ ᱦᱚᱲ ᱠᱚ ᱦᱚᱭᱨᱟᱱ ᱮᱱ᱾ ᱱᱮᱛᱟ ᱢᱚᱱᱛᱨᱤᱭᱟᱜ ᱫᱚ ᱠᱚᱨᱳᱱᱟ ᱴᱟᱭᱤᱢ ᱨᱮ ᱵᱟᱠᱚ ᱦᱚᱭᱨᱟᱱ ᱟᱠᱟᱱᱟ᱾ ᱩᱱᱠᱩ ᱫᱚ ᱴᱷᱤᱠ ᱴᱟᱠᱟ ᱯᱩᱭᱥᱟᱹ ᱢᱮᱱᱟᱜ ᱠᱟᱜᱼᱟ, ᱡᱚᱢᱮᱜᱼᱟ ᱠᱚ, ᱧᱩᱭᱮᱜᱼᱟ ᱠᱚ, ᱜᱤᱛᱤᱡ ᱠᱚᱜ ᱨᱮᱦᱚᱸ ᱠᱚ ᱴᱷᱤᱠ ᱜᱮᱭᱟ᱾ ᱢᱮᱱᱠᱷᱟᱱ ᱟᱢ ᱟᱫᱢᱤ ᱫᱚ ᱠᱚᱨᱳᱱᱟ ᱴᱟᱭᱤᱢ ᱨᱮ ᱵᱟᱭ ᱚᱰᱚᱠ ᱞᱮᱱᱟᱭ, ᱠᱟᱹᱢᱤ ᱪᱟᱹᱠᱨᱤ ᱪᱟᱞᱟᱣᱮᱱ ᱛᱟᱠᱚᱣᱟ ᱟᱹᱰᱤ ᱜᱟᱱ ᱦᱚᱲᱟᱜ, ᱯᱨᱟᱭᱵᱷᱮᱴ ᱪᱟᱹᱠᱨᱤ ᱠᱚ, ᱵᱟᱦᱨᱮ ᱫᱤᱥᱚᱢ ᱵᱟᱠᱚ ᱪᱟᱞᱟᱣ ᱞᱮᱱᱟ, ᱯᱨᱚᱵᱞᱮᱢ ᱨᱮᱠᱚ ᱧᱩᱨ ᱮᱱᱟ᱾ ᱚᱱᱠᱟ ᱜᱮ ᱱᱤᱛ ᱦᱚᱸ ᱚᱱᱠᱟ ᱜᱮ ᱥᱚᱝᱠᱚᱴ ᱦᱤᱡᱩᱜ ᱠᱟᱱᱟ᱾ ᱱᱤᱛ ᱦᱚᱸ ᱟᱵᱚ ᱜᱮ ᱥᱟᱠᱨᱤᱯᱷᱟᱭᱤᱥ ᱦᱩᱭ ᱟᱵᱚᱱᱟ, ᱟᱵᱚ ᱫᱤᱥᱚᱢ ᱦᱚᱲ ᱜᱮ᱾ ᱟᱠᱚ ᱫᱚ ᱴᱷᱤᱠ ᱜᱮᱭᱟ, ᱟᱠᱚ ᱫᱚ ᱜᱟᱹᱰᱤ ᱛᱮᱠᱚ ᱫᱟᱬᱟᱱᱟ, ᱟᱠᱚ ᱵᱟᱠᱷᱨᱟ ᱯᱮᱴᱨᱳᱞ ᱠᱚᱫᱚ ᱢᱮᱱᱟᱜ ᱜᱮᱭᱟ, ᱵᱟᱦᱨᱮ ᱫᱤᱥᱚᱢ ᱦᱚᱸᱠᱚ ᱪᱟᱞᱟᱜᱼᱟ, ᱟᱠᱚ ᱵᱟᱠᱷᱨᱟ ᱫᱚ ᱴᱟᱠᱟ ᱯᱩᱭᱥᱟᱹ ᱡᱚᱛᱚᱱᱟᱜ ᱜᱮ ᱴᱷᱤᱠ ᱜᱮᱭᱟ᱾ ᱟᱵᱚ ᱵᱚᱱ ᱦᱚᱭᱨᱟᱱᱚᱜᱼᱟ, ᱟᱵᱚ ᱱᱤᱛᱚᱜ ᱥᱩᱱᱩᱢ ᱵᱟᱵᱚᱱ ᱧᱟᱢᱟ ᱥᱮ ᱡᱚᱢ ᱥᱩᱱᱩᱢ ᱵᱟᱵᱚᱱ ᱧᱟᱢᱟ, ᱱᱚᱜᱼᱚᱭ ᱱᱚᱝᱠᱟ ᱥᱤᱪᱩᱭᱮᱥᱚᱱ ᱦᱩᱭᱩᱜ ᱞᱟᱹᱜᱤᱫ᱾ ᱟᱹᱰᱤ ᱫᱩᱠ ᱨᱮᱱᱟᱜ ᱠᱟᱛᱷᱟ, ᱱᱚᱜᱼᱚᱭ ᱱᱚᱣᱟ ᱥᱚᱱᱫᱮᱥ ᱤᱧ ᱥᱮᱴᱮᱨ ᱠᱮᱜᱼᱟ ᱟᱯᱮ ᱴᱷᱮᱡ᱾ ᱛᱚ ᱚᱠᱚᱭ ᱚᱠᱟ ᱞᱮᱠᱟ ᱵᱚᱱ ᱢᱚᱱᱮᱭᱮᱜᱼᱟ, ᱢᱮᱱᱠᱷᱟᱱ ᱥᱟᱵᱫᱷᱟᱱ ᱵᱚᱱ ᱛᱟᱦᱮᱱ ᱢᱟ, ᱪᱮᱫᱟᱜ ᱥᱮ ᱥᱚᱝᱠᱚᱴ ᱫᱚ ᱱᱤᱦᱟᱹᱛ ᱜᱮ ᱦᱤᱡᱩᱜ ᱠᱟᱱᱟ᱾ ᱟᱨ ᱱᱚᱣᱟ ᱪᱮᱛᱟᱱ ᱨᱮ ᱵᱷᱤᱰᱤᱭᱳ ᱤᱧ ᱫᱚ ᱢᱤᱫ ᱪᱟᱸᱫᱚ ᱞᱟᱦᱟ ᱨᱮᱜᱮᱧ ᱵᱮᱱᱟᱣ ᱞᱮᱜᱼᱟ, ᱟᱨ ᱚᱱᱟ ᱱᱤᱛᱚᱜ ᱥᱟᱹᱨᱤ ᱤᱫᱤᱜ ᱠᱟᱱᱟ᱾ ᱯᱨᱚᱫᱷᱟᱱ ᱢᱚᱱᱛᱨᱤ ᱯᱟᱦᱴᱟ ᱠᱷᱚᱱ ᱦᱚᱸ ᱥᱚᱱᱫᱮᱥ ᱥᱮᱴᱮᱨ ᱞᱮᱱᱟ᱾ ᱟᱫᱚ ᱢᱟ ᱚᱠᱚᱭ ᱚᱠᱟ ᱞᱮᱠᱟ ᱵᱚᱱ ᱠᱟᱹᱢᱤᱭᱮᱜᱼᱟ ᱱᱚᱝᱠᱟᱱ ᱮᱴᱠᱮᱴᱚᱬᱮ ᱵᱤᱫᱟᱹᱞ ᱨᱮ, ᱜᱟᱹᱰᱤ ᱢᱚᱴᱚᱨ ᱛᱮᱵᱚᱱ ᱫᱟᱬᱟᱱ ᱠᱟᱱᱟ ᱥᱮ ᱛᱟᱲᱟᱢ ᱛᱮᱵᱚᱱ ᱥᱮᱱᱚᱜᱼᱟ ᱥᱮ ᱥᱩᱱᱩᱢ ᱠᱚᱵᱚᱱ ᱡᱚᱢᱟ ᱥᱮ ᱵᱟᱵᱚᱱ ᱡᱚᱢᱟ, ᱟᱯᱟᱱ ᱟᱹᱯᱤᱱ ᱚᱠᱟ ᱞᱮᱠᱟ ᱵᱚᱱ ᱪᱚᱲᱟᱜᱼᱟ᱾ ᱢᱤᱫ ᱥᱮᱨᱢᱟᱭ ᱞᱟᱹᱭ ᱠᱟᱜᱼᱟᱭ, ᱢᱤᱫ ᱥᱮᱨᱢᱟ ᱫᱷᱟᱹᱵᱤᱡ᱾ ᱤᱱᱟᱹ ᱯᱚᱨᱮ ᱪᱮᱫ ᱪᱤᱠᱟᱹᱜᱼᱟ ᱚᱱᱟ ᱫᱚ ᱦᱟᱸᱜ ᱛᱟᱭᱚᱢ ᱵᱤᱫᱟᱹᱞ ᱧᱮᱞ ᱦᱩᱭᱩᱜᱼᱟ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾